ᱥᱮ ᱡᱟᱫᱟ ᱞᱚᱞᱤᱛᱟ ᱫᱩᱞᱟᱹᱲ ᱠᱟᱛᱮ ᱨᱮᱦᱚᱸ ᱪᱟᱜ ᱫᱚ ᱞᱚᱞᱤᱛᱟᱭ ᱨᱮ ᱵᱚᱫᱚᱞᱮᱱᱟ᱾ ᱡᱚᱦᱟᱨ ᱜᱮ, ᱤᱧ ᱜᱮ ᱛᱤᱢᱚᱛᱷᱤ ᱦᱟᱸᱥᱫᱟ᱾ ᱦᱩᱞ ᱠᱨᱟᱱᱛᱤ ᱪᱮᱱᱮᱞ ᱨᱮ ᱟᱯᱮ ᱡᱚᱛᱚ ᱠᱚ ᱥᱟᱹᱜᱩᱱ ᱟᱛᱟᱝ ᱫᱟᱨᱟᱢ᱾ ᱟᱨ ᱱᱚᱣᱟ ᱪᱮᱱᱮᱞ ᱨᱮ ᱚᱠᱚᱭ ᱠᱚ ᱱᱟᱣᱟ ᱯᱮᱲᱟ ᱠᱟᱱ ᱯᱮ, ᱥᱟᱵᱥᱠᱨᱟᱭᱤᱵ ᱛᱟᱵᱚᱱ ᱯᱮ ᱟᱨ ᱵᱟᱜᱟᱞ ᱨᱮ ᱜᱷᱟᱱᱴᱤ ᱢᱮᱱᱟᱜ, ᱚᱱᱟ ᱜᱷᱟᱱᱴᱤ ᱦᱚᱸ ᱫᱟᱵᱟᱣ ᱛᱟᱵᱚᱱ ᱯᱮ, ᱛᱟᱠᱤ ᱦᱤᱡᱩᱜ ᱠᱟᱱ ᱵᱷᱤᱰᱤᱭᱳ ᱟᱯᱮ ᱡᱚᱛᱚ ᱠᱷᱚᱱ ᱞᱟᱦᱟᱨᱮ ᱧᱟᱢ ᱞᱟᱹᱜᱤᱫ ᱱᱳᱴᱤᱯᱷᱤᱠᱮᱥᱚᱱ ᱪᱟᱞᱟᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚ ᱮᱦᱚᱵᱟ᱾ ᱛᱮᱦᱮᱧ ᱟᱯᱮ ᱠᱚ ᱛᱟᱞᱟᱨᱮ ᱯᱩᱱᱭᱟ ᱥᱟᱱᱛᱟᱞᱤ ᱯᱨᱳᱢᱳ ᱵᱷᱤᱰᱤᱭᱳᱧ ᱟᱹᱜᱩ ᱟᱠᱟᱫᱟ᱾ ᱟᱫᱚ ᱪᱮᱫ ᱠᱚ ᱠᱟᱱᱟ ᱟᱨ ᱚᱠᱟ ᱠᱚ ᱪᱮᱱᱮᱞ ᱨᱮ ᱟᱯᱞᱳᱰᱚᱜᱼᱟ ᱟᱨ ᱚᱠᱚᱭ ᱠᱚ ᱠᱟᱱᱟ ᱠᱚ ᱮᱠᱴᱚᱨ ᱮᱠᱴᱨᱮᱥ, ᱚᱱᱟ ᱵᱟᱨᱮ ᱨᱮᱧ ᱞᱟᱹᱭ ᱟᱵᱚᱱᱟ᱾ ᱟᱫᱚ ᱛᱮᱦᱮᱧᱟᱜ ᱯᱟᱦᱞᱟ ᱵᱷᱤᱰᱤᱭᱳ ᱨᱮᱱᱟᱜ ᱥᱮᱨᱮᱧ ᱧᱩᱛᱩᱢ ᱫᱚ ᱠᱟᱱᱟ ᱦᱤᱨᱫᱚᱭ ᱛᱟᱞᱟᱨᱮ᱾ ᱟᱨ ᱱᱚᱣᱟ ᱨᱮ ᱰᱟᱭᱨᱮᱠᱴᱚᱨ ᱠᱟᱱᱟ ᱟᱜᱟᱥᱴᱤᱱ ᱦᱟᱸᱥᱫᱟ ᱟᱨ ᱞᱤᱨᱤᱠᱥ ᱟᱨ ᱥᱤᱝᱜᱟᱨ ᱮ ᱚᱞ ᱠᱟᱫᱟ ᱪᱚᱨᱚᱱ ᱴᱩᱰᱩ᱾ ᱢᱤᱭᱩᱡᱤᱠ ᱮ ᱮᱢ ᱠᱟᱫᱟ ᱥᱴᱮᱯᱷᱟᱱ ᱴᱩᱰᱩ ᱥᱴᱩᱰᱤᱭᱳ᱾ ᱟᱨ ᱱᱚᱣᱟ ᱨᱮ ᱮᱠᱴᱚᱨ ᱠᱟᱱᱟᱭ ᱨᱚᱵᱤᱱᱫᱨᱟ ᱟᱨ ᱮᱠᱴᱨᱮᱥ ᱠᱟᱱᱟᱭ ᱢᱟᱨᱤᱭᱟᱢ᱾ ᱟᱨ ᱱᱚᱣᱟ ᱨᱮ ᱠᱮᱢᱨᱟᱢᱮᱱ ᱠᱟᱱᱟᱭ ᱜᱳᱯᱟᱞ ᱟᱨ ᱱᱚᱭᱚᱱ᱾ ᱟᱨ ᱱᱚᱣᱟ ᱨᱮ ᱮᱰᱤᱴᱤᱝ ᱠᱟᱫᱟ ᱨᱟᱠᱮᱥ ᱠᱩᱢᱟᱨ ᱦᱮᱢᱵᱨᱚᱢ᱾ ᱛᱟᱞᱟᱨᱮᱧ ᱵᱟᱥᱟ ᱫᱚᱦᱚ ᱠᱟᱢᱟ, ᱫᱤᱱᱤᱧ ᱦᱤᱨᱤᱭᱟᱢ ᱜᱟᱛᱮ, ᱫᱤᱱᱤᱧ ᱯᱷᱳᱱᱟᱢᱟ, ᱤᱧᱟᱜ ᱦᱨᱤᱫᱚᱭ ᱛᱟᱞᱟᱨᱮᱧ ᱵᱟᱥᱟ ᱫᱚᱦᱚ ᱠᱟᱢᱟ᱾ ᱮ ᱫᱩᱞᱟᱹᱲ ᱟᱢ ᱫᱚ, ᱮ ᱜᱟᱛᱮ ᱟᱢ ᱫᱚ, ᱮ ᱫᱩᱞᱟᱹᱲ ᱟᱢ ᱫᱚ, ᱮ ᱜᱟᱛᱮ ᱟᱢ ᱫᱚ, ᱛᱤᱨᱮ ᱡᱩᱜᱮ ᱞᱟᱹᱜᱤᱧ ᱟᱯᱱᱟᱨ ᱢᱮᱭᱟ᱾ ᱮ ᱫᱩᱞᱟᱹᱲ ᱟᱢ ᱫᱚ, ᱮ ᱜᱟᱛᱮ ᱟᱢ ᱫᱚ, ᱛᱤᱨᱮ ᱡᱩᱜᱮ ᱞᱟᱹᱜᱤᱧ ᱟᱯᱱᱟᱨ ᱢᱮᱭᱟ᱾ ᱟᱨ ᱫᱚᱥᱟᱨᱟᱜ ᱵᱷᱤᱰᱤᱭᱳ ᱨᱮᱱᱟᱜ ᱥᱮᱨᱮᱧ ᱧᱩᱛᱩᱢ ᱫᱚ ᱠᱟᱱᱟ ᱯᱟᱜᱽᱞᱟ ᱵᱷᱟᱶᱟᱨ᱾ ᱟᱨ ᱱᱚᱣᱟ ᱨᱮ ᱯᱨᱚᱰᱭᱩᱥᱟᱨ ᱠᱟᱱᱟᱭ ᱞᱚᱞᱤᱛ ᱪᱚᱱᱫᱨᱚ ᱥᱚᱨᱮᱱ ᱟᱨ ᱫᱮᱵᱤᱭᱟᱵᱚᱛᱤ ᱦᱮᱢᱵᱨᱚᱢ᱾ ᱟᱨ ᱱᱚᱣᱟ ᱨᱮ ᱰᱟᱭᱨᱮᱠᱴᱚᱨ ᱠᱟᱫᱟ ᱯᱨᱮᱢ ᱵᱮᱥᱨᱟ᱾ ᱱᱚᱣᱟ ᱨᱮ ᱞᱤᱨᱤᱠᱥ ᱟᱨ ᱥᱤᱝᱜᱟᱨ ᱠᱟᱱᱟᱭ ᱵᱟᱱᱠᱤᱢ ᱥᱚᱨᱮᱱ᱾ ᱟᱨ ᱢᱤᱭᱩᱡᱤᱠ ᱮ ᱮᱢ ᱠᱟᱫᱟ ᱟᱨᱩᱱ ᱢᱟᱱᱰᱤ᱾ ᱟᱨ ᱮᱠᱴᱚᱨ ᱠᱟᱱᱟᱭ ᱵᱤ ᱠᱮ ᱢᱟᱨᱟᱱᱰᱤ ᱟᱨ ᱮᱠᱴᱨᱮᱥ ᱠᱟᱱᱟᱭ ᱥᱚᱯᱱᱟ᱾ ᱠᱮᱢᱨᱟᱢᱮᱱ ᱠᱟᱱᱟᱭ ᱜᱳᱯᱟᱞ ᱟᱨ ᱱᱚᱭᱚᱱ᱾ ᱟᱨ ᱱᱚᱣᱟ ᱨᱮ ᱮᱰᱤᱴ ᱠᱟᱫᱟ ᱨᱟᱠᱮᱥ ᱠᱩᱢᱟᱨ ᱦᱮᱢᱵᱨᱚᱢ᱾ ᱧᱤᱫᱟᱹ ᱡᱟᱹᱯᱤᱫ ᱥᱟᱲᱟ ᱥᱟᱛᱤ, ᱠᱩᱠᱢᱩ ᱛᱮᱢ ᱦᱤᱡᱩᱜᱼᱟ ᱜᱟᱛᱤ᱾ ᱵᱟᱝ ᱫᱚᱢ ᱢᱳᱦᱱᱤ ᱟᱠᱟᱫᱤᱧ, ᱵᱟᱝ ᱫᱚᱢ ᱡᱟᱲᱱᱤ ᱟᱠᱟᱫᱤᱧ, ᱥᱮᱛᱟᱜ ᱟᱹᱭᱩᱵ ᱟᱢ ᱜᱤᱧ ᱩᱭᱦᱟᱹᱨᱮᱫ ᱢᱮ᱾ ᱵᱟᱝ ᱫᱚᱢ ᱢᱳᱦᱱᱤ᱾ ᱛᱮᱥᱟᱨᱟᱜ ᱵᱷᱤᱰᱤᱭᱳ ᱨᱮᱱᱟᱜ ᱥᱮᱨᱮᱧ ᱧᱩᱛᱩᱢ ᱫᱚ ᱠᱟᱱᱟ ᱜᱟᱛᱮ ᱜᱟᱛᱮ ᱫᱩᱞᱟᱹᱲ ᱜᱟᱛᱮ᱾ ᱟᱨ ᱱᱚᱣᱟ ᱨᱮ ᱮᱠᱴᱚᱨ ᱠᱟᱱᱟᱭ ᱥᱚᱱᱮᱥ ᱢᱟᱨᱟᱱᱰᱤ ᱟᱨ ᱮᱠᱴᱨᱮᱥ ᱠᱟᱱᱟᱭ ᱥᱚᱯᱱᱟ ᱥᱚᱨᱮᱱ᱾ ᱱᱚᱣᱟ ᱨᱮ ᱰᱟᱭᱨᱮᱠᱴᱚᱨ ᱠᱟᱱᱟ ᱢᱩᱱᱱᱟ ᱦᱮᱢᱵᱨᱚᱢ ᱟᱨ ᱟᱥᱤᱥ ᱥᱚᱨᱮᱱ᱾ ᱱᱚᱣᱟ ᱨᱮ ᱞᱤᱨᱤᱠᱥ ᱮ ᱚᱞ ᱠᱟᱫᱟ ᱢᱩᱱᱱᱟ ᱦᱮᱢᱵᱨᱚᱢ ᱟᱨ ᱠᱮᱢᱨᱟ ᱟᱠᱟᱫᱟᱭ ᱵᱟᱵᱩ ᱦᱟᱸᱥᱫᱟ ᱟᱨ ᱢᱟᱨᱥᱮᱞ᱾ ᱨᱟᱥᱤᱧ ᱥᱟᱡᱟᱣ ᱛᱟᱢᱟ ᱥᱟᱠᱟᱢ ᱥᱤᱸᱫᱩᱨ ᱛᱮ, ᱵᱟᱹᱱᱤᱡ ᱤᱫᱤ ᱢᱤᱭᱟᱹᱧ ᱜᱟᱛᱮ ᱰᱷᱚᱞ ᱨᱟᱦᱟᱲ ᱛᱮ᱾ ᱤᱧ ᱟᱢᱟᱜ ᱢᱚᱱᱮ ᱨᱮ, ᱟᱢ ᱤᱧᱟᱹᱜ ᱢᱚᱱᱮ ᱨᱮ, ᱤᱧ ᱟᱢᱟᱜ ᱢᱚᱱᱮ ᱨᱮ, ᱟᱢ ᱤᱧᱟᱹᱜ ᱢᱚᱱᱮ ᱨᱮ᱾ ᱪੌᱛᱷᱟ ᱵᱷᱤᱰᱤᱭᱳ ᱨᱮᱱᱟᱜ ᱥᱮᱨᱮᱧ ᱧᱩᱛᱩᱢ ᱫᱚ ᱠᱟᱱᱟ ᱮ ᱞᱚᱞᱤᱛᱟ, ᱥᱮᱠᱮᱱᱰ ᱯᱟᱨᱴ ᱠᱟᱱᱟ᱾ ᱟᱨ ᱱᱚᱣᱟ ᱨᱮ ᱥᱤᱝᱜᱟᱨ ᱠᱟᱱᱟᱭ ᱴᱚᱢ ᱥᱚᱨᱮᱱ, ᱟᱨ ᱞᱤᱨᱤᱠᱥ ᱮ ᱚᱞ ᱠᱟᱫᱟ ᱥᱤᱨᱫᱷᱚᱱ ᱢᱩᱨᱢᱩ, ᱢᱤᱭᱩᱡᱤᱠ ᱮ ᱮᱢ ᱠᱟᱫᱟ ᱯᱚᱨᱤᱛᱳᱥ ᱢᱩᱨᱢᱩ᱾ ᱟᱨ ᱱᱚᱣᱟ ᱫᱚ ᱥᱴᱩᱰᱤᱭᱳ ᱵᱷᱟᱨᱡᱚᱱ ᱜᱮ ᱦᱮᱡ ᱠᱟᱱᱟ᱾ ᱟᱨ ᱞᱚᱞᱤᱛᱟ, ᱮ ᱞᱚᱞᱤᱛᱟ, ᱛᱮᱦᱮᱧ ᱪᱮᱫᱟᱜ ᱢᱚᱱᱮ ᱛᱤᱧᱮᱢ ᱨᱟᱹᱯᱩᱫ ᱠᱮᱫᱟ? ᱞᱚᱞᱤᱛᱟ, ᱮ ᱞᱚᱞᱤᱛᱟ, ᱛᱮᱦᱮᱧ ᱪᱮᱫᱟᱜ ᱢᱚᱱᱮ ᱛᱤᱧᱮᱢ ᱨᱟᱹᱯᱩᱫ ᱠᱮᱫᱟ? ᱦᱮᱸ, ᱱᱤᱛᱚᱜ ᱫᱚᱧ ᱞᱟᱹᱭ ᱟᱵᱚᱱᱟ ᱱᱚᱣᱟ ᱚᱠᱟ ᱠᱚ ᱧᱮᱞ ᱠᱮᱫ ᱚᱱᱟ ᱯᱨᱳᱢᱳ ᱵᱷᱤᱰᱤᱭᱳ, ᱚᱱᱟ ᱫᱚ ᱚᱠᱟ ᱠᱚ ᱪᱮᱱᱮᱞ ᱨᱮᱠᱚ ᱟᱯᱞᱳᱰᱟ ᱚᱱᱟᱧ ᱞᱟᱹᱭ ᱟᱵᱚᱱᱟ᱾ ᱯᱟᱹᱦᱤᱞᱟᱜ ᱵᱷᱤᱰᱤᱭᱳ ᱫᱚᱠᱚ ᱟᱯᱞᱳᱰᱟ ᱜᱳᱯᱟᱞ ᱢᱩᱨᱢᱩ ᱚᱯᱷᱤᱥᱤᱭᱟᱞ ᱨᱮ, ᱟᱨ ᱫᱚᱥᱟᱨᱟᱜ ᱵᱷᱤᱰᱤᱭᱳ ᱫᱚᱠᱚ ᱟᱯᱞᱳᱰᱟ ᱥᱟᱱᱛᱷᱟᱞᱤ ᱟᱹᱨᱥᱤ ᱚᱯᱷᱤᱥᱤᱭᱟᱞ ᱨᱮ, ᱟᱨ ᱛᱮᱥᱟᱨᱟᱜ ᱵᱷᱤᱰᱤᱭᱳ ᱫᱚᱠᱚ ᱟᱯᱞᱳᱰᱟ ᱥᱮᱫᱟᱭ ᱜᱟᱛᱮ ᱚᱯᱷᱤᱥᱤᱭᱟᱞ ᱨᱮ, ᱟᱨ ᱪੌᱛᱷᱟᱣᱟᱜ ᱵᱷᱤᱰᱤᱭᱳ ᱫᱚᱠᱚ ᱟᱯᱞᱳᱰᱟ ᱴᱚᱢ ᱥᱚᱨᱮᱱ ᱚᱯᱷᱤᱥᱤᱭᱟᱞ ᱨᱮ᱾ ᱟᱫᱚ ᱱᱚᱣᱟ ᱠᱚ ᱪᱮᱱᱮᱞ ᱚᱠᱚᱭ ᱠᱚ ᱵᱚ ᱥᱟᱵᱥᱠᱨᱟᱭᱤᱵ ᱠᱷᱟᱡ ᱫᱚ ᱥᱟᱵᱥᱠᱨᱟᱭᱤᱵ ᱵᱚ, ᱛᱟᱠᱤ ᱯᱷᱩᱞ ᱵᱷᱤᱰᱤᱭᱳ ᱧᱮᱞ ᱞᱟᱹᱜᱤᱫ ᱛᱮ ᱡᱚᱛᱚ ᱠᱷᱚᱡ ᱞᱟᱦᱟᱨᱮ ᱟᱵᱚ ᱵᱚ ᱧᱟᱢ ᱫᱟᱲᱮᱭᱟᱜ᱾ ᱦᱮᱸ, ᱢᱟ ᱛᱚᱵᱮ ᱛᱮᱦᱮᱧ ᱫᱚ ᱤᱱᱠᱟ ᱜᱮ᱾ ᱡᱚᱦᱟᱨ᱾